ᱯᱩᱭᱞᱩ ᱨᱮ ᱥᱟᱱᱟᱢ ᱠᱚ ᱡᱚᱦᱟᱨ, ᱟᱨ ᱢᱤᱫᱴᱤᱡ ᱱᱟᱣᱟ ᱵᱷᱤᱰᱤᱭᱳ ᱨᱮ ᱟᱯᱮ ᱡᱷᱚᱛᱚ ᱜᱮ welcome. ᱛᱚ ᱯᱷᱨᱮᱱᱰ, ᱡᱟᱦᱟᱸᱭ ᱜᱮ ᱤᱭᱩᱴᱩᱵᱽ ᱪᱮᱱᱮᱞ ᱞᱟᱲᱟ ᱠᱟᱫᱟ ᱯᱮ, ᱪᱮᱱᱮᱞ ᱥᱟᱨᱪ ᱨᱮᱝᱠ ᱨᱮ ᱵᱟᱝ ᱯᱮ ᱟᱹᱜᱩ ᱫᱟᱲᱮᱭᱟᱜ ᱠᱟᱱᱟ ᱯᱮ, ᱥᱮ ᱡᱟᱦᱟᱸ ᱛᱤᱱᱟᱹᱜ ᱜᱮ ᱵᱷᱤᱰᱤᱭᱳ ᱟᱯᱞᱳᱰ ᱨᱮᱦᱚᱸ ᱪᱮᱱᱮᱞ ᱥᱟᱨᱪ ᱨᱮᱝᱠ ᱨᱮ ᱵᱟᱝ ᱦᱤᱡᱩᱜ ᱠᱟᱱᱟ, ᱛᱚ ᱪᱮᱫ ᱞᱮᱠᱟ ᱠᱟᱛᱮ ᱟᱹᱜᱩᱭᱟ ᱯᱮ? ᱚᱱᱟ ᱨᱮᱱᱟᱜ ᱤᱭᱩᱴᱩᱵᱽ ᱨᱮ ᱟᱹᱰᱤ ᱟᱭᱢᱟ ᱵᱷᱤᱰᱤᱭᱳ ᱜᱮ ᱟᱯᱞᱳᱰ ᱦᱮᱱᱟᱜᱼᱟ, ᱟᱯᱮ ᱦᱟᱸᱰᱮ ᱠᱷᱚᱱᱟᱜ ᱦᱚᱸ ᱧᱮᱞ ᱫᱟᱲᱮᱭᱟᱜᱼᱟ ᱯᱮ, ᱟᱨ ᱪᱟᱦᱮ ᱤᱧᱟᱹᱜ ᱵᱷᱤᱰᱤᱭᱳ ᱱᱤᱛᱚᱜ ᱤᱧ ᱞᱟᱹᱭ ᱮᱫᱟ, ᱱᱚᱣᱟ ᱵᱷᱤᱰᱤᱭᱳ ᱧᱮᱞ ᱠᱟᱛᱮ ᱦᱚᱸ ᱥᱮᱬᱟ ᱫᱟᱲᱮᱭᱟᱜᱼᱟ ᱯᱮ᱾ ᱤᱧ ᱵᱟᱲᱟᱭ ᱟᱹᱰᱤ ᱟᱭᱢᱟ ᱠᱨᱤᱭᱮᱴᱟᱨ ᱜᱮ ᱤᱱᱟᱹ ᱵᱟᱲᱟᱭᱟᱠᱚ, ᱟᱨ ᱟᱹᱰᱤ ᱟᱭᱢᱟ ᱠᱨᱤᱭᱮᱴᱟᱨ ᱜᱮ ᱵᱟᱠᱚ ᱵᱟᱲᱟᱭᱟᱠᱚ᱾ ᱮᱱᱨᱮᱦᱚᱸ ᱡᱟᱦᱟᱸᱭ ᱠᱚ ᱵᱟᱠᱚ ᱵᱟᱰᱟᱭᱟᱠᱚ, ᱩᱱᱠᱩ ᱞᱟᱹᱜᱤᱫ ᱱᱚᱣᱟ ᱵᱷᱤᱰᱤᱭᱳ ᱫᱚ ᱠᱟᱱᱟ᱾ ᱟᱨ ᱡᱟᱦᱟᱸᱭ ᱠᱚ ᱵᱟᱰᱟᱭᱟ ᱯᱮ, ᱟᱯᱮ ᱫᱚ ᱱᱚᱣᱟ ᱵᱷᱤᱰᱤᱭᱳ ᱥᱠᱤᱯ ᱠᱟᱛᱮ ᱦᱚᱸ ᱥᱮᱱ ᱫᱟᱲᱮᱭᱟᱜᱼᱟ ᱯᱮ, ᱟᱨ ᱵᱷᱤᱰᱤᱭᱳ ᱴᱟᱜ ᱧᱮᱞ ᱢᱩᱪᱟᱹᱫ ᱦᱚᱸ ᱫᱟᱲᱮᱭᱟᱜᱼᱟ ᱯᱮ, ᱛᱚ ᱟᱯᱮᱭᱟᱜ ᱠᱟᱹᱢᱤ ᱨᱮ ᱞᱟᱜᱟᱣ ᱫᱟᱲᱮᱭᱟᱜᱼᱟ᱾ ᱛᱚ ᱧᱮᱞ ᱯᱮ, ᱡᱟᱦᱟᱸᱭᱟᱜ ᱵᱷᱤᱰᱤᱭᱳ ᱨᱮ ᱥᱟᱨᱪ ᱨᱮᱝᱠ ᱨᱮ ᱪᱮᱫ ᱞᱮᱠᱟ ᱠᱟᱛᱮ ᱟᱹᱜᱩᱭᱟ ᱯᱮ, ᱥᱮ ᱟᱯᱮᱭᱟᱜ ᱪᱮᱱᱮᱞ ᱦᱚᱸ ᱡᱩᱫᱤ ᱥᱟᱨᱪ ᱨᱮᱝᱠ ᱨᱮ ᱵᱟᱝ ᱦᱤᱡᱩᱜ ᱠᱟᱱᱟ, ᱪᱮᱫ ᱞᱮᱠᱟ ᱠᱟᱛᱮ ᱟᱹᱜᱩᱭᱟ ᱯᱮ? ᱵᱤᱥᱮᱥ ᱠᱟᱛᱮ ᱪᱮᱱᱮᱞ ᱥᱟᱨᱪ ᱨᱮᱝᱠ ᱨᱮ ᱟᱹᱜᱩ ᱞᱟᱹᱜᱤᱫ ᱟᱯᱮ ᱯᱷᱟᱥᱴ ᱡᱟᱦᱟᱱ ᱠᱟᱹᱢᱤ ᱠᱚᱨᱟᱣ ᱦᱩᱭᱩᱜ ᱛᱟᱯᱮᱭᱟ, ᱤᱱᱟᱹ ᱫᱚ ᱟᱯᱮ ᱵᱟᱰᱟᱭ ᱜᱮᱭᱟ ᱯᱮ, ᱯᱨᱚᱛᱛᱮᱠᱴᱤ ᱠᱨᱤᱭᱮᱴᱟᱨ ᱜᱮ ᱥᱮ ᱮᱵᱷᱨᱤ ᱠᱨᱤᱭᱮᱴᱟᱨ ᱜᱮ ᱠᱨᱳᱢ ᱵᱨᱟᱣᱡᱟᱨ ᱠᱷᱚᱱᱟᱜ ᱵᱷᱤᱰᱤᱭᱳ ᱟᱯᱞᱳᱰ ᱮᱫᱟ ᱠᱚ ᱥᱮ ᱤᱭᱩᱴᱩᱵᱽ ᱯᱞᱟᱴᱯᱷᱚᱨᱢ ᱠᱷᱚᱱᱟᱜ ᱦᱚᱸ ᱟᱯᱞᱳᱰ ᱮᱫᱟ ᱠᱚ, ᱮᱱ ᱨᱮᱦᱚᱸ YT studio app ᱛᱮ ᱫᱚᱦᱚ ᱠᱟᱜ ᱨᱮᱦᱚᱸ ᱠᱚ, ᱟᱠᱚ ᱱᱤᱛᱚᱜ ᱥᱮᱴᱤᱝ ᱴᱟ ᱴᱷᱤᱠ ᱦᱩᱭᱩᱜ ᱛᱟᱠᱚᱣᱟ᱾ ᱚᱠᱟ ᱥᱮᱴᱤᱝ ᱴᱷᱤᱠ ᱦᱩᱭᱩᱜ ᱛᱟᱠᱚᱣᱟ? ᱡᱮ ᱟᱯᱮ ᱠᱨᱳᱢ ᱵᱨᱟᱣᱡᱟᱨ ᱨᱮ ᱪᱟᱞᱟᱜ ᱟᱯᱮ, ᱱᱚᱰᱮ ᱡᱚᱠᱷᱚᱱ ᱞᱟᱲᱟᱭᱟᱯᱮ, ᱧᱮᱞᱟᱯᱮ ᱰᱮᱥᱠᱴᱚᱯ ᱢᱳᱰ ᱠᱟᱛᱮ ᱚᱱ ᱠᱟᱛᱮ ᱞᱟᱲᱟᱭᱟᱯᱮ, ᱠᱟᱥᱴᱚᱢᱟᱭᱡᱮᱥᱚᱱ ᱪᱮᱱᱮᱞ ᱨᱮ ᱪᱟᱞᱟᱜ ᱟᱯᱮ, ᱠᱟᱥᱴᱚᱢᱟᱭᱡᱮᱥᱚᱱ ᱪᱟᱞᱟᱣ ᱯᱚᱨ ᱞᱟᱛᱟᱨ ᱨᱮ ᱥᱞᱟᱭᱤᱰ ᱥᱮᱫ ᱠᱟᱛᱮ ᱧᱮᱞᱟᱯᱮ ᱡᱮ ᱞᱟᱛᱟᱨ ᱨᱮ ᱥᱮᱴᱤᱝ ᱵᱚᱞᱮ ᱚᱯᱥᱮᱱ ᱢᱤᱫᱴᱤᱡ ᱢᱮᱱᱟᱜᱼᱟ, ᱥᱮᱴᱤᱝ ᱚᱯᱥᱮᱱ ᱨᱮ ᱠᱞᱤᱠ ᱟᱯᱮ᱾ ᱚᱸᱰᱮ ᱠᱞᱤᱠ ᱯᱚᱨ ᱱᱚᱰᱮ ᱧᱮᱞᱟᱯᱮ ᱚᱯᱥᱮᱱ ᱩᱰᱩᱠᱚᱜᱼᱟ ᱡᱮ ᱪᱮᱱᱮᱞ ᱵᱚᱞᱮ ᱢᱤᱫᱴᱤᱡ ᱥᱮᱴᱤᱝ ᱩᱰᱩᱠᱚᱜᱼᱟ, ᱴᱷᱤᱠ ᱟᱪᱷᱮ᱾ ᱮᱨᱯᱚᱨᱮ ᱟᱯᱮ ᱱᱚᱣᱟ ᱪᱮᱱᱮᱞ ᱨᱮ ᱠᱞᱤᱠ ᱟᱯᱮ᱾ ᱪᱮᱱᱮᱞ ᱨᱮ ᱠᱞᱤᱠ ᱞᱮᱠᱷᱟᱱ ᱜᱮ ᱱᱚᱰᱮ ᱵᱮᱥᱤᱠ ᱤᱱᱯᱷᱳ ᱨᱮᱜᱮ ᱪᱟᱞᱟᱜ ᱟᱯᱮ ᱟᱨ ᱱᱚᱰᱮ ᱧᱮᱞ ᱧᱟᱢᱟ ᱯᱮ ᱚᱱᱟ ᱞᱟᱛᱟᱨ ᱨᱮ ᱡᱮ ᱪᱮᱱᱮᱞ ᱠᱤᱣᱟᱨᱰ, ᱱᱚᱰᱮ ᱠᱤᱣᱟᱨᱰ ᱛᱤᱱᱟᱹᱜ ᱥᱮᱴ ᱠᱟᱛᱮ ᱫᱚᱦᱚ ᱠᱟᱫᱟ ᱯᱮ ᱥᱮ ᱡᱟᱦᱟᱸᱭ ᱠᱚ ᱟᱹᱣᱨᱤ ᱥᱮᱴ ᱟᱯᱮ, ᱟᱯᱮ ᱯᱷᱟᱴᱟᱯᱷᱟᱴ ᱥᱮ ᱪᱟᱞᱟᱣ ᱠᱟᱛᱮ ᱞᱚᱜᱚᱱ ᱞᱚᱜᱚᱱ ᱥᱮᱴ ᱯᱮ ᱟᱨ ᱟᱯᱮᱭᱟᱜ ᱵᱷᱤᱰᱤᱭᱳ ᱥᱟᱨᱪ ᱨᱮᱝᱠ ᱨᱮ ᱟᱹᱜᱩᱭ ᱯᱮ, ᱟᱯᱮᱭᱟᱜ ᱪᱮᱱᱮᱞ ᱦᱚᱸ ᱥᱟᱨᱪ ᱨᱮᱝᱠ ᱨᱮ ᱟᱹᱜᱩᱭ ᱯᱮ᱾ ᱟᱨ ᱱᱚᱰᱮ ᱟᱯᱮᱭᱟᱜ ᱪᱮᱱᱮᱞ ᱚᱠᱟ ᱨᱤᱞᱮᱴᱮᱰ ᱪᱮᱱᱮᱞ ᱠᱤᱣᱟᱨᱰ ᱮᱢ ᱠᱟᱫᱟ ᱯᱮ, ᱱᱚᱣᱟ ᱨᱤᱞᱮᱴᱮᱰ ᱱᱚᱰᱮ ᱥᱟᱨᱪ ᱞᱮᱠᱷᱟᱱ ᱜᱮ ᱡᱮᱱᱚ ᱦᱚᱲ ᱠᱚ ᱧᱟᱢ ᱢᱟᱠᱚ, ᱟᱯᱮ ᱚᱱᱠᱟ ᱨᱤᱞᱮᱴᱮᱰ ᱠᱤᱣᱟᱨᱰ ᱮᱢ ᱟᱯᱮ᱾ ᱟᱨ ᱵᱤᱥᱮᱥ ᱠᱟᱛᱮ ᱡᱟᱦᱟᱸᱭ ᱢᱤᱫᱴᱤᱡ ᱯᱚᱯᱩᱞᱟᱨ ᱠᱨᱤᱭᱮᱴᱟᱨ ᱥᱮ ᱢᱤᱫᱴᱤᱡ ᱥᱮᱬᱟ ᱠᱨᱤᱭᱮᱴᱟᱨ, ᱩᱱᱤ ᱡᱮᱨᱚᱠᱚᱢ ᱢᱤᱫᱴᱤᱡ ᱧᱩᱛᱩᱢ ᱫᱚᱦᱚ ᱠᱟᱫᱟ, ᱚᱱᱠᱟ ᱨᱤᱞᱮᱴᱮᱰ ᱧᱩᱛᱩᱢ ᱟᱯᱮ ᱟᱞᱚᱯᱮ ᱫᱚᱦᱚᱭ ᱯᱮ, ᱵᱟᱠᱷᱟᱱ ᱩᱱᱤᱭᱟᱜ ᱪᱮᱱᱮᱞ ᱜᱮ ᱥᱟᱨᱪ ᱨᱮ ᱦᱤᱡᱩᱜᱼᱟ᱾ ᱟᱯᱮ ᱢᱤᱫᱴᱤᱡ ᱤᱭᱩᱱᱤᱠ ᱧᱩᱛᱩᱢ ᱫᱚᱦᱚᱭ ᱯᱮ, ᱚᱵᱚᱥᱥᱳᱭ ᱥᱟᱨᱪ ᱞᱮᱠᱷᱟᱱ ᱜᱮ ᱪᱮᱱᱮᱞ ᱢᱟᱱᱮ ᱦᱤᱡᱩᱜᱼᱟ, ᱡᱟᱦᱟᱸᱭ ᱜᱮ ᱥᱟᱨᱪᱟ ᱟᱢᱟᱜ ᱪᱮᱱᱮᱞ ᱫᱚ ᱦᱤᱡᱩᱜᱼᱟ᱾ ᱛᱚ ᱤᱱᱟᱹ ᱠᱚ ᱴᱤᱯᱥ ᱯᱷᱚᱞᱳ ᱞᱮᱠᱷᱟᱱ ᱜᱮ ᱚᱵᱚᱥᱥᱳᱭ ᱦᱩᱭᱩᱜ ᱛᱟᱯᱮᱭᱟ᱾ ᱟᱨ ᱟᱯᱮ ᱵᱷᱤᱰᱤᱭᱳ ᱠᱚᱨᱮ ᱡᱮ ᱟᱯᱞᱳᱰ ᱮᱫᱟ ᱯᱮ, ᱚᱱᱟ ᱵᱷᱤᱰᱤᱭᱳ ᱨᱮ ᱯᱨᱚᱛᱛᱮᱠᱴᱤ ᱵᱷᱤᱰᱤᱭᱳ ᱨᱮ ᱥᱮ ᱮᱵᱷᱨᱤ ᱵᱷᱤᱰᱤᱭᱳ ᱨᱮᱜᱮ ᱢᱤᱫᱴᱤᱡ ᱟᱯᱮ ᱚᱠᱟ ᱪᱮᱱᱮᱞ ᱧᱩᱛᱩᱢ, ᱚᱱᱟ ᱪᱮᱱᱮᱞ ᱧᱩᱛᱩᱢ ᱛᱮ ᱢᱤᱫ ᱴᱮᱜᱽ ᱮᱵᱷᱨᱤ ᱵᱷᱤᱰᱤᱭᱳ ᱨᱮᱜᱮ ᱮᱢ ᱠᱟᱜ ᱯᱮ, ᱛᱟᱦᱚᱞᱮ ᱡᱟᱦᱟᱸᱭ ᱦᱚᱲ ᱜᱮ ᱥᱟᱨᱪᱟᱭ ᱟᱯᱮᱭᱟᱜ ᱪᱮᱱᱮᱞ ᱚᱵᱚᱥᱥᱳᱭ ᱦᱤᱡᱩᱜᱼᱟ, ᱚᱱᱟ ᱫᱚ 100% ᱥᱟᱹᱨᱤ ᱟᱨ ᱨᱤᱭᱮᱞ ᱜᱮ ᱜᱮᱭᱟ᱾ ᱟᱯᱮ ᱡᱟᱦᱟᱸ ᱛᱤᱱᱟᱹᱜ ᱜᱮ ᱵᱷᱤᱰᱤᱭᱳ ᱧᱮᱞ ᱯᱮ, ᱤᱱᱟᱹ ᱠᱟᱛᱷᱟ ᱠᱚᱜᱮ ᱥᱮᱭᱟᱨ ᱠᱟᱫᱟ ᱠᱚ ᱟᱨ ᱤᱱᱟᱹ ᱨᱤᱞᱮᱴᱮᱰ ᱴᱤᱯᱥ ᱜᱮ ᱤᱭᱩᱴᱩᱵᱽ ᱨᱮᱦᱚᱸ ᱦᱮᱱᱟᱜᱼᱟ᱾ ᱟᱨ ᱡᱟᱦᱟᱸᱭ ᱠᱚ ᱵᱟᱝᱯᱮ ᱵᱟᱰᱟᱭᱟ, ᱱᱤᱭᱟᱹ ᱵᱷᱤᱰᱤᱭᱳ ᱧᱮᱞ ᱠᱟᱛᱮ ᱢᱳᱴᱤᱵᱷᱮᱥᱚᱱ ᱯᱮ ᱧᱟᱢᱟ ᱯᱮ ᱟᱨ ᱥᱤᱠᱷᱱᱟᱹᱛ ᱦᱚᱸ ᱧᱟᱢ ᱟᱠᱟᱫ ᱜᱮᱭᱟ ᱯᱮ᱾ ᱟᱨ ᱵᱷᱤᱰᱤᱭᱳ ᱠᱚ ᱠᱩᱥᱤ ᱵᱩᱡᱷᱟᱹᱣ ᱠᱟᱜ ᱠᱷᱟᱱ ᱯᱮ, ᱟᱯᱮ ᱨᱮᱱ ᱯᱷᱨᱮᱱᱰ ᱠᱚ, ᱟᱯᱮ ᱨᱮᱱ ᱜᱟᱛᱮ ᱠᱚ ᱴᱷᱮᱱ ᱥᱮᱭᱟᱨ ᱫᱚ ᱟᱞᱚ ᱯᱮ ᱦᱤᱲᱤᱧᱟ᱾ ᱛᱚ ᱧᱟᱯᱟᱢ ᱟᱵᱚ ᱱᱮᱠᱥᱴ ᱵᱷᱤᱰᱤᱭᱳ ᱨᱮ᱾ ᱵᱷᱟᱹᱜᱤ ᱛᱟᱦᱮᱱ ᱯᱮ, ᱱᱟᱯᱟᱭ ᱛᱟᱦᱮᱱ ᱯᱮ᱾ ᱡᱚᱦᱟᱨ ᱜᱮ ᱥᱟᱱᱟᱢ ᱤᱭᱩᱴᱩᱵᱽ ᱜᱟᱛᱮ ᱠᱚ᱾